ᱵᱚᱭᱦᱟ ᱯᱮ ᱧᱮᱞᱮᱜᱼᱟ, ᱟᱹᱰᱤ ᱪᱚᱨᱚᱠ ᱪᱚᱨᱚᱠ ᱡᱤᱱᱤᱥ ᱠᱚ ᱱᱚᱰᱮ ᱠᱚ ᱱᱚᱜᱼᱚ ᱱᱚᱝᱠᱟ ᱟᱹᱰᱤ ᱱᱟᱯᱟᱭ ᱜᱮ ᱟᱨ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱢᱟᱱᱮ ᱟᱹᱨᱥᱤ ᱴᱷᱮᱱ ᱠᱷᱚᱱ ᱟᱨᱟᱢᱵᱷᱚ ᱠᱟᱛᱮᱫ ᱡᱚᱛᱚ ᱚᱲᱟᱜ ᱨᱮᱱᱟᱜ ᱠᱤᱪᱷᱤ ᱥᱟᱢᱟᱱ ᱢᱮᱱᱟᱜᱼᱟ, ᱱᱚᱰᱮ ᱯᱮ ᱧᱮᱞ ᱧᱟᱢ ᱫᱟᱲᱮᱭᱟᱜ ᱠᱟᱱ ᱜᱮᱭᱟ ᱱᱚᱜᱼᱚ ᱱᱚᱝᱠᱟ᱾ ᱟᱨ A to Z ᱡᱚᱛᱚᱣᱟᱜ ᱢᱮᱱᱟᱜᱼᱟ, ᱢᱟᱱᱮ ᱚᱱᱠᱟ ᱪᱚᱨᱚᱠ ᱡᱤᱱᱤᱥ ᱠᱚ ᱥᱟᱢᱟᱱ ᱢᱮᱱᱟᱜᱼᱟ ᱱᱚᱰᱮ, ᱡᱚᱛᱚ A to Z ᱚᱲᱟᱜ ᱨᱮᱱᱟᱜ ᱥᱟᱢᱟᱱ ᱠᱚ᱾ ᱟᱨ ᱚᱱᱟ ᱥᱟᱶᱛᱮ ᱠᱩᱲᱤᱭᱟᱜ ᱠᱤᱪᱷᱤ ᱥᱟᱢᱟᱱ ᱠᱚ, ᱴᱤᱠᱞᱤ ᱴᱷᱮᱱ ᱠᱷᱚᱱ ᱟᱨᱟᱢᱵᱷᱚ ᱠᱟᱛᱮᱫ ᱡᱚᱛᱚ ᱱᱚᱜᱼᱚ ᱱᱚᱝᱠᱟ᱾ ᱟᱨ ᱢᱮᱱᱠᱷᱟᱱ ᱡᱚᱛᱚ 10 ᱴᱟᱠᱟ ᱪᱮᱫ ᱪᱚᱝ, 10 ᱴᱟᱠᱟ ᱥᱮ, ᱦᱳᱭ, 10 ᱴᱟᱠᱟ, 5 ᱴᱟᱠᱟ ᱱᱚᱜᱼᱚ ᱱᱚᱝᱠᱟ᱾ ᱟᱨ ᱱᱚᱣᱟ ᱠᱚᱨᱮ ᱯᱮ ᱧᱮᱞᱮᱫ ᱛᱟᱵᱚᱱᱟ ᱱᱚᱜᱼᱚᱭ ᱨᱩᱢᱠᱩ ᱡᱩᱢᱟ ᱯᱩᱨᱟᱹ ᱡᱚᱛᱚ ᱯᱟᱜᱽᱨᱟ ᱠᱚ ᱱᱚᱜᱼᱚᱭ ᱟᱹᱰᱤ ᱱᱟᱯᱟᱭ ᱜᱮ᱾ ᱠᱩᱲᱤ ᱵᱟᱠᱷᱨᱟ ᱫᱚ ᱟᱹᱰᱤ ᱵᱷᱚᱨᱯᱩᱨ ᱡᱤᱱᱤᱥ ᱢᱮᱱᱟᱜᱼᱟ, ᱴᱟᱭ ᱠᱚ, ᱠᱳᱴ ᱠᱚ, ᱪᱮᱫ ᱠᱚ ᱟᱹᱰᱤᱜᱟᱱ ᱱᱚᱜᱼᱚᱭ ᱠᱟᱹᱴᱤᱡ ᱠᱟᱹᱴᱤᱡ ᱜᱤᱫᱽᱨᱟᱹᱣᱟᱜ ᱠᱚ᱾ ᱟᱨ ᱟᱹᱰᱤ ᱱᱟᱯᱟᱭ ᱜᱮ ᱵᱩᱡᱷᱟᱹᱜ ᱠᱟᱱᱟ᱾ ᱵᱚᱭᱦᱟ ᱯᱮ ᱧᱮᱞ ᱫᱟᱲᱮᱭᱟᱜ ᱠᱟᱱ ᱜᱮᱭᱟ ᱱᱚᱰᱮ ᱟᱵᱚ ᱱᱟᱦᱟᱜ ᱱᱚᱣᱟ ᱫᱚ ᱮᱠᱪᱩᱭᱮᱞᱤ ᱠᱤᱪᱷᱤ ᱴᱮᱠᱥᱱᱟᱨᱤ ᱠᱚ ᱟᱨ ᱚᱱᱟ ᱥᱟᱶᱛᱮ ᱪᱚᱯᱚᱞ ᱠᱚ ᱢᱮᱱᱟᱜᱼᱟ, ᱯᱮ ᱧᱮᱞ ᱧᱟᱢ ᱫᱟᱲᱮᱭᱟᱜ ᱠᱟᱱᱟ ᱱᱚᱜᱼᱚ ᱱᱚᱝᱠᱟ᱾ ᱟᱨ ᱮᱠᱪᱩᱭᱮᱞᱤ ᱱᱚᱣᱟ ᱫᱚ ᱮᱠᱷᱮᱱ ᱞᱮᱰᱤᱡᱟᱜ ᱠᱤᱪᱷᱤ ᱡᱤᱱᱤᱥ ᱠᱚ ᱢᱮᱱᱟᱜᱼᱟ, ᱪᱩᱲᱤ ᱴᱷᱮᱱ ᱠᱷᱚᱱ ᱟᱨᱟᱢᱵᱷᱚ ᱠᱟᱛᱮᱫ ᱟᱨ ᱚᱱᱟ ᱥᱟᱶᱛᱮ ᱡᱚᱛᱚ ᱦᱮᱰ ᱠᱞᱤᱯ ᱠᱚ ᱱᱚᱜᱼᱚ ᱱᱚᱝᱠᱟ ᱯᱮ ᱧᱮᱞᱮᱫ ᱛᱟᱵᱚᱱᱟ, ᱟᱹᱰᱤ ᱜᱟᱱ ᱟᱹᱰᱤ ᱵᱷᱮᱨᱟᱭᱴᱤ ᱵᱷᱮᱨᱟᱭᱴᱤ ᱡᱤᱱᱤᱥ ᱠᱚ᱾ ᱟᱨ ᱢᱮᱱᱠᱷᱟᱱ ᱮᱠᱷᱮᱱ ᱠᱩᱲᱤ ᱜᱤᱫᱽᱨᱟᱹ ᱱᱚᱰᱮ ᱯᱮ ᱯᱩᱨᱟᱹ ᱢᱮᱫ ᱠᱚ ᱞᱟᱞ ᱩᱛᱟᱹᱨᱚᱜ ᱠᱟᱱ ᱛᱟᱠᱚᱣᱟ ᱱᱚᱣᱟ ᱠᱚᱨᱮ ᱠᱚ᱾ ᱱᱚᱜᱼᱚ ᱱᱚᱝᱠᱟ ᱠᱩᱲᱤ ᱜᱤᱫᱽᱨᱟᱹ ᱢᱮᱫ ᱠᱚ ᱞᱟᱞ ᱩᱛᱟᱹᱨᱚᱜ ᱠᱟᱱᱟ ᱱᱚᱣᱟ ᱠᱚ ᱧᱮᱞ ᱧᱟᱢᱮᱫ ᱯᱮ ᱱᱚᱜᱼᱚ ᱱᱚᱝᱠᱟ᱾ ᱟᱨ ᱢᱮᱱᱠᱷᱟᱱ ᱟᱹᱰᱤ ᱨᱟᱹᱥᱠᱟᱹ ᱜᱮ᱾ ᱟᱨ ᱚᱱᱟ ᱥᱟᱶᱛᱮ ᱡᱩᱫᱤ ᱵᱟᱹᱦᱩ ᱠᱩᱲᱤ ᱟᱱᱛᱮᱫ ᱯᱮ ᱦᱤᱡᱩᱜᱼᱟ, ᱛᱚᱵᱮ ᱠᱷᱟᱱ ᱢᱟ ᱯᱚᱠᱮᱴ ᱫᱚ ᱠᱷᱟᱹᱞᱤ ᱩᱛᱟᱹᱨᱚᱜᱼᱟ᱾ ᱱᱚᱜᱼᱚ ᱱᱚᱝᱠᱟ ᱯᱮ ᱧᱮᱞᱮᱫᱼᱟ ᱛᱚ, ᱡᱤᱱᱤᱥ ᱠᱚ ᱟᱹᱰᱤ ᱮᱴᱟᱜ ᱜᱮ᱾ ᱟᱨ ᱴᱷᱤᱠ ᱜᱮᱭᱟ᱾ ᱟᱨ ᱱᱚᱣᱟ ᱠᱚᱨᱮ ᱢᱟ ᱮᱠᱷᱮᱱ ᱵᱟᱲᱟᱭ ᱠᱚᱨᱟ ᱠᱟᱛᱷᱟ, ᱠᱩᱲᱤᱭᱟᱜ ᱠᱤᱪᱷᱤ ᱮᱠᱷᱮᱱ ᱥᱚᱨᱚᱧᱡᱟᱢ ᱜᱤᱧ ᱧᱮᱞ ᱧᱟᱢᱮᱫᱼᱟ ᱱᱚᱜᱼᱚ ᱱᱚᱝᱠᱟ᱾ ᱟᱨ ᱟᱞᱮᱨᱮᱱ ᱯᱩᱨᱟᱹ ᱠᱚ ᱞᱟᱭᱤᱱ ᱟᱠᱟᱱᱟ ᱱᱟᱦᱟᱜ, ᱪᱮᱫ ᱠᱚᱠᱚ ᱦᱟᱛᱟᱣᱮᱫᱼᱟ ᱱᱚᱜᱼᱚ ᱱᱚᱝᱠᱟ᱾ ᱠᱷᱟᱹᱞᱤ ᱡᱷᱟᱠ ᱡᱷᱚᱠ ᱡᱷᱟᱠ ᱡᱷᱚᱠᱚᱜ ᱠᱟᱱᱟ, ᱱᱚᱜᱼᱚ ᱱᱚᱝᱠᱟ ᱯᱮ ᱧᱮᱞᱮᱫ ᱛᱟᱵᱚᱱᱟ᱾ ᱟᱨ ᱴᱷᱤᱠ ᱜᱮᱭᱟ, ᱪᱮᱫ ᱠᱚ ᱟᱨᱤᱧ ᱫᱮᱠᱷᱟᱣᱮᱫᱼᱟ ᱱᱟᱦᱟᱜ, ᱮᱠᱷᱮᱱ ᱠᱤᱪᱷᱤ ᱠᱷᱮᱞᱳᱱᱟ ᱠᱚ ᱢᱮᱱᱟᱜᱼᱟ ᱟᱨ ᱚᱱᱟ ᱥᱟᱶᱛᱮ ᱵᱮᱥ ᱵᱮᱥ ᱡᱤᱱᱤᱥ ᱦᱚᱸ ᱢᱮᱱᱟᱜ ᱜᱮᱭᱟ, ᱢᱮᱱᱠᱷᱟᱱ ᱯᱚᱭᱥᱟ ᱴᱷᱮᱱ ᱜᱮ ᱦᱩᱭᱩᱜ ᱠᱟᱱᱟ ᱠᱟᱛᱷᱟ, ᱡᱚᱛᱚ ᱯᱮ ᱠᱤᱨᱤᱧ ᱫᱟᱲᱮᱭᱟᱜ ᱛᱟᱵᱚᱱᱟ ᱱᱚᱜᱼᱚ ᱱᱚᱝᱠᱟ᱾ ᱟᱨ ᱪᱮᱫ ᱠᱚ ᱱᱟᱦᱟᱜ ᱢᱮᱱᱟᱜᱼᱟ, ᱟᱹᱰᱤᱜᱟᱱ ᱢᱟᱱᱮ ᱥᱴᱚᱞ ᱠᱚ ᱜᱤᱰᱤ ᱟᱠᱟᱫᱼᱟ ᱱᱚᱜᱼᱚ ᱱᱚᱝᱠᱟ᱾ ᱟᱨ ᱱᱚᱜᱼᱚ ᱱᱚᱝᱠᱟ ᱱᱚᱜᱼᱚᱭ ᱵᱮᱥ ᱵᱮᱥ ᱱᱚᱜᱼᱚ ᱱᱚᱝᱠᱟ ᱯᱮ ᱧᱮᱞᱮᱫ ᱛᱟᱵᱚᱱᱟ, ᱧᱮᱞ ᱞᱮᱠᱷᱟᱱ ᱢᱟ ᱟᱯᱱᱟᱨᱟᱜ ᱢᱚᱱᱮ ᱦᱚᱸ ᱠᱷᱟᱨᱟᱯᱚᱜ ᱠᱟᱱᱟ ᱟᱹᱰᱤ ᱮᱴᱟᱜ ᱜᱮ᱾ ᱴᱷᱤᱠ ᱜᱮᱭᱟ, ᱛᱚᱵᱮ ᱵᱚᱭᱦᱟ ᱠᱚ, ᱟᱨ ᱦᱟᱸᱜ ᱪᱮᱫ ᱠᱚᱞᱤᱧ ᱫᱮᱠᱷᱟᱣᱮᱫᱼᱟ, ᱟᱫᱚ ᱵᱟᱹᱭ ᱵᱟᱹᱭ ᱛᱮ ᱟᱨ ᱧᱮᱞ ᱛᱟᱵᱚᱱ ᱯᱮ᱾ ᱢᱮᱱᱠᱷᱟᱱ ᱥᱴᱚᱞ ᱢᱟ ᱢᱟᱛᱷᱟ ᱠᱷᱟᱨᱟᱯ, ᱢᱟᱱᱮ ᱟᱹᱰᱤ ᱜᱟᱱ ᱠᱚ ᱵᱟᱹᱭᱥᱟᱹᱣ ᱟᱠᱟᱫᱼᱟ, A to Z ᱢᱮᱱᱟᱜᱼᱟ ᱡᱚᱛᱚ᱾ ᱱᱚᱜᱼᱚ ᱱᱚᱝᱠᱟ ᱯᱮ ᱧᱮᱞᱮᱫ ᱛᱟᱵᱚᱱᱟ᱾ ᱱᱚᱜᱼᱚᱭ ᱱᱚᱣᱟ ᱫᱚ ᱮᱠᱪᱩᱭᱮᱞᱤ ᱱᱟᱦᱟᱜ ᱯᱮ ᱧᱮᱞᱮᱫᱼᱟ ᱡᱷᱤᱞᱣᱟᱹᱝ ᱞᱮᱠᱟᱱᱟᱜ ᱢᱟᱱᱮ ᱢᱟᱹᱪᱤ ᱠᱟᱱᱟ᱾ ᱚᱱᱟ ᱫᱚ ᱜᱤᱫᱽᱨᱟᱹ ᱠᱚᱦᱚᱸ ᱥᱮᱬᱟ ᱦᱚᱲ ᱦᱚᱸᱠᱚ ᱫᱩᱲᱩᱵ ᱫᱟᱲᱮᱭᱟᱜ ᱜᱮᱭᱟ᱾ ᱧᱮᱞ ᱧᱟᱢᱮᱫ ᱛᱟᱵᱚᱱᱟ ᱯᱮ ᱱᱚᱜᱼᱚ ᱱᱚᱝᱠᱟ᱾ ᱱᱚᱜᱼᱚ ᱱᱚᱝᱠᱟᱱ ᱮᱠᱷᱮᱱ ᱠᱩᱲᱤ ᱜᱤᱫᱽᱨᱟᱹᱣᱟᱜ ᱠᱚᱜᱮ ᱡᱚᱛᱚ ᱥᱴᱚᱞ ᱠᱚ ᱵᱟᱹᱭᱥᱟᱹᱣ ᱟᱠᱟᱫᱼᱟ᱾ ᱱᱚᱰᱮ ᱫᱚᱯᱮ ᱧᱮᱞᱮᱫ ᱠᱟᱱᱟ ᱱᱚᱜᱼᱚ ᱱᱚᱝᱠᱟ᱾ ᱟᱨ ᱴᱷᱤᱠ ᱜᱮᱭᱟ, ᱟᱨ ᱯᱮ ᱧᱮᱞ ᱫᱟᱲᱮᱭᱟᱜ ᱠᱟᱱ ᱜᱮᱭᱟ, ᱱᱚᱰᱮ ᱯᱮ ᱧᱮᱞᱮᱫ ᱛᱟᱵᱚᱱᱟ, ᱱᱚᱰᱮ ᱟᱹᱰᱤ ᱵᱮᱥ ᱵᱮᱥᱟᱜ ᱠᱩᱲᱤ ᱜᱤᱫᱽᱨᱟᱹᱣᱟᱜ ᱠᱤᱪᱷᱩ ᱴᱚᱯᱤᱥ ᱠᱚ, ᱟᱨ ᱚᱱᱟ ᱥᱟᱶᱛᱮ ᱱᱚᱜᱼᱚ ᱱᱚᱝᱠᱟ ᱡᱚᱛᱚ ᱱᱚᱰᱮ ᱯᱷᱤᱠᱥ ᱨᱮᱴ ᱱᱟᱜ ᱯᱮ ᱧᱮᱞ ᱧᱟᱢᱮᱫ ᱛᱟᱵᱚᱱᱟ᱾ ᱱᱚᱰᱮ 199, 249 ᱠᱚ ᱢᱮᱱᱟᱜᱼᱟ, ᱡᱚᱛᱚ ᱜᱮ ᱱᱚᱜᱼᱚ ᱱᱚᱝᱠᱟ 299 ᱠᱚ ᱢᱮᱱᱟᱜᱼᱟ, 199 ᱠᱚ᱾ और हाय, नमस्ते ना, मेरा एक यूट्यूब चैनल है। और कैसे कुछ फिक्स रेट है क्या? डिस्काउंट अलग है। अच्छा, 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 डिस्काउंट भी है। अच्छा, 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 ठीक है। ये मेला कब से शुरू हुआ है, कुछ आप बता पाएंगे? क्योंकि बहुत दिन से मैं देख रहा हूँ, हो गया एक महीना आसपास शायद है। मतलब? चलो, ये मेला हो रहा है ना इधर? हाँ। एक महीना हो गया शायद। हाँ, एक महीना हो गया। और कितना दिन? और 10 दिन है। 10 दिन है, अच्छा, अच्छा, ठीक है। 21 का है। हाँ, ठीक है, ठीक है, ओके, thank U. ᱵᱚᱭᱦᱟ ᱯᱮ ᱧᱮᱞ ᱠᱮᱜᱼᱟ, ᱟᱨ ᱱᱟᱦᱟᱜ 10 ᱫᱤᱱ ᱱᱚᱰᱮ ᱪᱟᱹᱞᱩ ᱞᱟᱹᱜᱤᱫ ᱱᱟᱦᱟᱜ ᱱᱚᱣᱟ ᱟᱵᱚ ᱢᱮᱞᱟ ᱱᱟᱦᱟᱜ᱾ ᱟᱨ ᱴᱷᱤᱠ ᱜᱮᱭᱟ, ᱱᱚᱜᱼᱚ ᱱᱚᱝᱠᱟ ᱧᱮᱞ ᱛᱟᱵᱚᱱ ᱯᱮ, ᱟᱨ ᱨᱟᱹᱥᱠᱟᱹ ᱜᱮ ᱵᱩᱡᱷᱟᱹᱜ ᱠᱟᱱᱟ᱾ ᱟᱨ ᱱᱚᱜᱼᱚ ᱱᱚᱝᱠᱟ ᱱᱚᱜᱼᱚᱭ ᱱᱚᱰᱮ ᱢᱤᱫᱴᱟᱝ ᱴᱟᱴᱩ ᱥᱤᱥᱴᱮᱢ ᱢᱮᱱᱟᱜᱼᱟ ᱱᱚᱰᱮ ᱫᱚ᱾ ᱪᱮᱫ ᱠᱚ? हाँ, बोलिए ना, क्या है ये? सर, ये हमारा आंखों का लगाए तो दूसरा दुनिया पूरा देख सकते। अच्छा, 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 मतलब यूनिवर्सल। हाँ, यूनिवर्सल। अच्छा, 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 हाँ, ठीक है, ठीक है। ᱧᱮᱞᱮᱫ ᱯᱮ ᱵᱚᱭᱦᱟ, ᱱᱚᱜᱼᱚ ᱱᱚᱰᱮ ᱟᱹᱰᱤ ᱱᱟᱯᱟᱭ ᱜᱮ᱾ ᱱᱤᱛᱚᱜ ᱱᱚᱣᱟ ᱡᱩᱫᱤ ᱯᱮ ᱞᱟᱜᱟᱣ ᱠᱷᱟᱱ ᱫᱚ ᱟᱯᱮ ᱮᱴᱟᱜ ᱫᱤᱥᱚᱢ ᱨᱮᱱᱟᱜ ᱡᱤᱱᱤᱥ ᱯᱮ ᱧᱮᱞ ᱫᱟᱲᱮᱭᱟᱜᱼᱟ ᱱᱚᱜᱼᱚ ᱱᱚᱝᱠᱟ, ᱥᱮ ᱟᱵᱚ ᱣᱟᱨᱞᱰ ᱵᱷᱤᱛᱤᱨ ᱨᱮᱱᱟᱜ ᱡᱟᱦᱟᱸ ᱜᱮ ᱢᱮᱱᱟᱜᱼᱟ, ᱥᱮ ᱵᱟᱦᱨᱮ ᱫᱤᱥᱚᱢ ᱨᱮᱱᱟᱜ ᱡᱤᱱᱤᱥ ᱠᱚᱯᱮ ᱧᱮᱞ ᱫᱟᱲᱮᱭᱟᱜ ᱛᱟᱵᱚᱱᱟ ᱱᱚᱜᱼᱚ ᱱᱚᱝᱠᱟ᱾ ᱟᱨ ᱱᱚᱰᱮ ᱫᱚ ᱠᱤᱪᱷᱩ ᱜᱟᱱ ᱜᱮᱢ ᱠᱚ ᱫᱚᱦᱚ ᱟᱠᱟᱫᱼᱟ᱾ ᱱᱚᱰᱮ ᱢᱤᱫᱴᱟᱝ ᱯᱮ ᱧᱮᱞᱮᱫ ᱛᱟᱵᱚᱱᱟ, ᱱᱚᱰᱮ ᱜᱚᱱ ᱥᱩᱴᱚᱨ ᱞᱮᱠᱟᱱᱟᱜ ᱡᱤᱱᱤᱥ, ᱱᱚᱰᱮ ᱡᱟᱦᱟᱸ ᱠᱚ ᱜᱤᱫᱽᱨᱟᱹ ᱠᱚ ᱱᱚᱰᱮ ᱠᱚ ᱥᱩᱴᱤᱝ ᱮᱫ ᱛᱟᱵᱚᱱᱟ᱾ ᱴᱷᱤᱠ ᱜᱮᱭᱟ, ᱱᱚᱰᱮ ᱦᱚᱸ ᱠᱤᱪᱷᱩ ᱯᱩᱭᱥᱟᱹ ᱢᱟ ᱞᱟᱜᱟᱣ ᱦᱩᱭᱩᱜ ᱜᱮᱭᱟ ᱥᱮ᱾ ᱟᱨ ᱟᱹᱰᱤᱜᱟᱱ ᱡᱤᱱᱤᱥ ᱢᱮᱱᱟᱜᱼᱟ, ᱟᱹᱞᱤᱧ ᱞᱤᱧ ᱫᱮᱠᱷᱟᱣ ᱟᱯᱮᱭᱟ ᱱᱟᱦᱟᱜ᱾ ᱟᱫᱚ ᱟᱞᱮᱨᱮᱱ ᱚᱠᱟ ᱥᱮᱱ ᱠᱚ ᱪᱟᱞᱟᱣ ᱟᱠᱟᱱ ᱱᱟᱦᱟᱜ, ᱩᱱᱠᱩ ᱞᱤᱧ ᱫᱮᱠᱷᱟᱣ ᱦᱤᱡᱩᱜ ᱟᱯᱮᱭᱟ ᱱᱟᱦᱟᱜ᱾ ᱴᱷᱤᱠ ᱜᱮᱭᱟ, ᱧᱮᱞ ᱛᱟᱵᱚᱱ ᱯᱮ ᱱᱚᱜᱼᱚ ᱱᱚᱝᱠᱟ ᱜᱮ ᱟᱨᱦᱚᱸ ᱱᱟᱦᱟᱜ ᱪᱮᱫ ᱠᱚᱞᱤᱧ ᱫᱮᱠᱷᱟᱣᱮᱫᱼᱟ ᱱᱟᱦᱟᱜ᱾ ᱵᱚᱭᱦᱟ ᱯᱮ ᱧᱮᱞᱟ, ᱡᱟᱦᱟᱸ ᱱᱚᱰᱮ ᱱᱟᱦᱟᱜ ᱟᱫᱚ ᱜᱤᱫᱽᱨᱟᱹ ᱠᱟᱣ ᱠᱟᱣ ᱨᱟᱜ ᱠᱮᱫ ᱛᱟᱹᱞᱤᱧᱟ, ᱡᱟᱦᱟᱸ ᱢᱩᱥᱠᱤᱞ ᱜᱮᱢ ᱵᱩᱡᱷᱟᱹᱣᱟ᱾ ᱟᱨ ᱜᱤᱫᱽᱨᱟᱹ ᱵᱟᱲᱟᱭ ᱠᱚᱨᱟ ᱠᱟᱛᱮ ᱜᱟᱹᱰᱤ ᱠᱚ ᱥᱮ ᱱᱚᱝᱠᱟ ᱢᱟᱱᱮ ᱠᱷᱮᱞᱳᱱᱟ ᱞᱮᱠᱟᱱ ᱡᱤᱱᱤᱥ ᱠᱚᱠᱚ ᱧᱮᱞ ᱞᱮᱠᱷᱟᱱ ᱢᱟ ᱠᱚ ᱨᱟᱜ ᱜᱮᱭᱟ ᱱᱚᱜᱼᱚ ᱱᱚᱝᱠᱟ᱾ ᱟᱨ ᱱᱚᱣᱟ ᱞᱮ ᱦᱟᱛᱟᱣ ᱞᱟᱹᱜᱤᱫ ᱱᱟᱦᱟᱜ ᱜᱤᱫᱽᱨᱟᱹ ᱱᱚᱜᱼᱚ ᱱᱚᱝᱠᱟ ᱢᱤᱭᱩᱝ ᱢᱤᱭᱩᱝ ᱮᱱᱟ ᱠᱷᱟᱹᱞᱤ, ᱪᱮᱫ ᱯᱮ ᱢᱮᱱᱟ? ᱟᱹᱰᱤ ᱢᱩᱥᱠᱤᱞ ᱠᱟᱛᱷᱟ᱾ ᱴᱷᱤᱠ ᱜᱮᱭᱟ ᱛᱚᱵᱮ᱾ ᱟᱨ ᱴᱷᱤᱠ ᱜᱮᱭᱟ, ᱯᱷᱳᱱ ᱯᱮ, ᱯᱷᱳᱱ ᱯᱮ ᱜᱮ᱾ क्या, क्या? फोन पे कर देगा दीदी। ᱛᱚᱵᱮ ᱵᱚᱭᱦᱟ ᱠᱚ, ᱱᱟᱥᱮᱱᱟᱜ ᱵᱚ ᱯᱷᱳᱱ ᱯᱮ ᱧᱚᱜ ᱞᱟᱹᱜᱤᱫ ᱱᱤᱛᱚᱜ᱾ ᱟᱫᱚ ᱱᱚᱜᱼᱚ ᱱᱚᱝᱠᱟ ᱯᱮ ᱧᱮᱞᱮᱫ ᱛᱟᱵᱚᱱᱟ ᱱᱚᱜᱼᱚ ᱱᱚᱰᱮ ᱜᱮ, ᱢᱟᱱᱮ ᱵᱟᱰᱟᱭ ᱠᱚᱨᱟ ᱠᱟᱛᱷᱟ, ᱜᱤᱫᱽᱨᱟᱹ ᱥᱟᱞᱟᱜ ᱟᱞᱚᱢ ᱠᱟᱛᱷᱟᱭᱟ ᱱᱚᱜᱼᱚ ᱱᱚᱝᱠᱟ᱾ ᱵᱚᱭᱦᱟ, ᱟᱫᱚ ᱱᱟᱦᱟᱜ ᱱᱤᱛᱚᱜ ᱱᱚᱣᱟ ᱠᱚᱨᱮ ᱯᱮ ᱧᱮᱞᱮᱫ ᱛᱟᱵᱚᱱᱟ, ᱟᱹᱰᱤ ᱱᱟᱯᱟᱭ ᱜᱮ᱾ ᱟᱨ ᱠᱤᱪᱷᱤ ᱜᱟᱱ ᱵᱚ ᱠᱷᱮᱞᱳ ᱡᱚᱝ ᱠᱟᱱᱟ, ᱤᱧ ᱵᱷᱟᱹᱵᱤᱭᱮᱫᱼᱟ ᱱᱚᱜᱼᱚ ᱱᱟ ᱠᱚ᱾ ᱟᱨ ᱱᱚᱰᱮ ᱪᱮᱫ ᱠᱚ ᱮᱢᱚᱜ ᱠᱟᱱᱟ ᱯᱮ ᱧᱮᱞᱮᱫ ᱛᱟᱵᱚᱱᱟ, ᱱᱚᱜᱼᱚᱭ ᱱᱚᱰᱮ ᱜᱮ ᱫᱷᱩᱲᱤ ᱠᱚ ᱰᱤᱜᱽᱞᱟᱹᱣᱮᱫᱼᱟ ᱱᱚᱜᱼᱚ ᱱᱚᱝᱠᱟ᱾ ᱟᱨ ᱱᱚᱜᱼᱚ ᱱᱟ ᱠᱚᱨᱮ ᱨᱟᱢ ᱰᱷᱤᱞᱣᱟᱹᱝ ᱠᱚ, ᱟᱨ ᱚᱱᱟ ᱥᱟᱶᱛᱮ ᱟᱹᱰᱤ ᱜᱟᱱ ᱢᱮᱱᱟᱜᱼᱟ ᱯᱮ ᱧᱮᱞᱮᱫᱼᱟ᱾ ᱟᱨ ᱱᱚᱰᱮ ᱢᱤᱫᱴᱟᱝ ᱪᱟᱯᱟ ᱫᱟᱜ ᱢᱤᱫᱴᱟᱝ ᱢᱮᱱᱟᱜᱼᱟ, ᱪᱮᱫ ᱠᱚᱠᱚ ᱫᱚᱦᱚ ᱟᱠᱟᱫᱼᱟ ᱯᱮ ᱧᱮᱞᱮᱫ ᱛᱟᱵᱚᱱᱟ᱾ ᱟᱨ ᱚᱱᱟ ᱥᱟᱶᱛᱮ ᱮᱠᱮᱱ ᱠᱷᱮᱞᱳᱱᱟ ᱡᱤᱱᱤᱥ ᱜᱮ, ᱯᱩᱭᱥᱟᱹ ᱠᱚᱫᱚ ᱵᱟᱠᱚ ᱫᱚᱦᱚ ᱟᱠᱟᱫ ᱥᱮ ᱫᱚᱦᱚ ᱟᱠᱟᱫ ᱠᱚ ᱱᱟᱦᱟᱜ᱾ ᱱᱚᱰᱮ ᱵᱚ ᱠᱷᱮᱞᱳ ᱫᱟᱲᱮᱭᱟᱜᱼᱟ ᱢᱤᱫ ᱡᱚᱠᱷᱟ ᱜᱟᱱᱤᱧ ᱵᱷᱟᱹᱵᱤᱭᱮᱫᱼᱟ᱾ ᱟᱨ ᱱᱚᱜᱼᱚ ᱱᱚᱝᱠᱟ ᱯᱮ ᱧᱮᱞᱮᱫ ᱛᱟᱵᱚᱱᱟ᱾ ᱟᱨ ᱱᱚᱜᱼᱚ ᱱᱟ ᱠᱚᱨᱮ ᱱᱚᱜᱼᱚᱭ ᱯᱮ ᱧᱮᱞᱮᱫ ᱜᱤᱫᱽᱨᱟᱹ, ᱠᱟᱹᱴᱤᱡ ᱠᱟᱹᱴᱤᱡ ᱜᱤᱫᱽᱨᱟᱹ ᱠᱷᱮᱞᱳ ᱵᱟᱠᱷᱨᱟ ᱠᱚ ᱠᱤᱪᱷᱩ ᱜᱟᱱ ᱠᱚ ᱫᱚᱦᱚ ᱟᱠᱟᱫᱼᱟ, ᱧᱮᱞᱮᱫᱼᱟ ᱯᱮ ᱱᱚᱜᱼᱚ ᱱᱚᱝᱠᱟ ᱥᱩᱭᱢᱤᱝ ᱯᱩᱞ ᱞᱮᱠᱟᱱᱟᱜ ᱢᱮᱱᱟᱜᱼᱟ᱾ ᱟᱹᱰᱤ ᱱᱟᱯᱟᱭ ᱜᱤᱫᱽᱨᱟᱹ ᱱᱚᱰᱮ ᱠᱚ ᱢᱟᱱᱮ ᱠᱚ ᱥᱩᱭᱢᱤᱝ ᱮᱫᱼᱟ ᱱᱟᱦᱟᱜ, ᱡᱟᱦᱟᱸ ᱚᱱᱟ ᱵᱳᱴ ᱞᱮᱠᱟᱱᱟᱜ ᱨᱮᱠᱚ ᱫᱩᱲᱩᱵ ᱟᱠᱟᱱᱟ ᱱᱚᱜᱼᱚ ᱱᱚᱝᱠᱟ᱾ ᱟᱹᱰᱤ ᱱᱟᱯᱟᱭ ᱜᱮ ᱢᱤᱫᱴᱟᱝ ᱟᱹᱰᱤ ᱨᱟᱹᱥᱠᱟᱹ ᱠᱚ᱾ ᱢᱮᱱᱠᱷᱟᱱ ᱱᱚᱰᱮ ᱦᱚᱸ ᱪᱮᱫ ᱦᱚᱸ ᱴᱤᱠᱤᱴ ᱱᱟᱦᱟᱜ ᱤᱧ ᱵᱩᱡᱷᱟᱹᱣᱮᱫᱼᱟ ᱱᱚᱜᱼᱚ ᱱᱚᱝᱠᱟ᱾ ᱟᱨ ᱯᱮ ᱧᱮᱞᱟ ᱱᱚᱰᱮ ᱦᱩᱭᱩᱜ ᱠᱟᱱᱟ ᱟᱵᱚ ᱠᱟᱹᱴᱤᱡ ᱠᱟᱹᱴᱤᱡ ᱢᱟᱱᱮ ᱦᱮᱞᱤᱠᱚᱯᱴᱟᱨ ᱠᱟᱱᱟ ᱱᱚᱣᱟ, ᱧᱮᱞᱮᱫᱼᱟ ᱯᱮ᱾ ᱱᱚᱰᱮ ᱦᱚᱸᱠᱚ ᱫᱩᱲᱩᱵ ᱵᱟᱠᱷᱨᱟ ᱛᱮ, ᱟᱨ ᱱᱚᱣᱟ ᱠᱚᱨᱮ ᱦᱚᱸ ᱦᱟᱹᱛᱤ ᱜᱟᱹᱰᱤ ᱠᱟᱱᱟ ᱱᱚᱣᱟ ᱫᱚ᱾ ᱟᱨ ᱱᱚᱰᱮ ᱫᱚ ᱜᱤᱫᱽᱨᱟᱹ ᱯᱮ ᱧᱮᱞᱮᱫᱼᱟ ᱪᱮᱫ ᱞᱮᱠᱟ ᱟᱹᱰᱤ ᱴᱷᱤᱠ ᱢᱟᱱᱮ ᱠᱚ ᱫᱩᱲᱩᱵ ᱠᱟᱛᱮᱫ ᱠᱚ ᱵᱟᱭᱤᱠ ᱠᱚ ᱪᱟᱹᱞᱩᱭᱮᱫᱼᱟ, ᱟᱹᱰᱤ ᱨᱟᱹᱥᱠᱟᱹ ᱧᱚᱜ᱾ ᱢᱮᱱᱠᱷᱟᱱ ᱜᱤᱫᱽᱨᱟᱹ ᱠᱚ ᱫᱩᱲᱩᱵ ᱟᱠᱟᱱ ᱢᱮᱱᱠᱷᱟᱱ ᱥᱮᱯᱴᱤ ᱜᱮ ᱴᱳᱴᱟᱞ ᱵᱟᱹᱪᱩᱜᱼᱟ, ᱤᱧ ᱧᱮᱞᱮᱫᱼᱟ ᱱᱚᱜᱼᱚ ᱱᱚᱝᱠᱟ᱾ ᱵᱟᱭ ᱪᱟᱱᱥ ᱡᱩᱫᱤ ᱜᱤᱫᱽᱨᱟᱹ ᱠᱚ ᱫᱩᱲᱩᱵ ᱠᱟᱛᱮ ᱠᱚ ᱯᱟᱞᱴᱤ ᱮᱢᱟᱱᱚᱜᱼᱟ, ᱢᱮᱱᱠᱷᱟᱱ ᱟᱹᱰᱤ ᱰᱮᱧᱡᱟᱨ ᱜᱮ ᱱᱚᱜᱼᱚ ᱱᱚᱝᱠᱟ᱾ ᱟᱨ ᱪᱮᱫ ᱵᱚ ᱪᱤᱠᱟᱹᱭᱟ ᱟᱫᱚ? ᱟᱨ ᱱᱚᱰᱮ ᱯᱮ ᱧᱮᱞᱮᱫᱼᱟ ᱵᱚᱭᱦᱟ ᱠᱚ, ᱱᱚᱣᱟ ᱫᱚ ᱮᱠᱪᱩᱭᱮᱞᱤ ᱪᱮᱫ ᱠᱟᱱᱟ ᱱᱟᱦᱟᱜ, ᱢᱮᱱᱠᱷᱟᱱ ᱵᱟᱹᱞᱤᱧ ᱵᱩᱡᱷᱟᱹᱣ ᱫᱟᱲᱮᱭᱟᱜ ᱠᱟᱱᱟ᱾ ᱱᱚᱰᱮ ᱴᱷᱮᱣ ᱠᱟᱱᱟ ᱱᱚᱣᱟ ᱫᱚ, ᱟᱹᱰᱤᱜᱟᱱ ᱱᱚᱢᱵᱚᱨᱥ ᱢᱮᱱᱟᱜᱼᱟ᱾ ᱢᱟᱱᱮ 1 ᱠᱷᱚᱱ ᱱᱚᱰᱮ ᱡᱚᱛᱚ ᱱᱚᱜᱼᱚ ᱱᱚᱝᱠᱟ, ᱡᱩᱫᱤ ᱚᱱᱟ ᱵᱷᱤᱛᱤᱨ ᱨᱮ ᱡᱟᱦᱟᱸᱭᱟᱜ ᱚᱠᱚᱭ ᱱᱚᱢᱵᱚᱨ ᱠᱚ, ᱟᱨ ᱱᱚᱜᱼᱚ ᱱᱚᱝᱠᱟ ᱠᱷᱮᱞᱳ ᱜᱮᱢ ᱠᱟᱱᱟ ᱱᱚᱰᱮ ᱫᱚ ᱱᱟᱦᱟᱜ᱾ 40 ᱴᱟᱠᱟ ᱞᱟᱹᱭ ᱮᱫᱟ᱾ ᱦᱟᱸᱰᱮ ᱵᱚ ᱠᱷᱮᱞᱳ ᱡᱚᱜᱼᱟ ᱱᱟᱦᱟᱜ, ᱵᱩᱡᱷᱟᱹᱣ ᱠᱮᱜᱼᱟᱢ? ᱦᱮᱸ, ᱱᱚᱰᱮ ᱪᱟᱯᱟ ᱫᱟᱜ ᱢᱮᱱᱟᱜᱼᱟ᱾ ᱦᱟᱸᱰᱮ ᱪᱟᱯᱟ ᱫᱟᱜ ᱦᱟᱸᱰᱮ ᱢᱮᱱᱟᱜᱼᱟ, ᱦᱟᱸᱰᱮ ᱠᱷᱮᱞᱳ ᱡᱚᱜ ᱦᱩᱭᱩᱜᱼᱟ᱾ ᱦᱟᱯᱮ, ᱦᱟᱯᱮ᱾ ᱩᱱᱤ ᱟᱨ ᱵᱚᱭᱦᱟ ᱯᱮ ᱧᱮᱞᱮᱜᱼᱟ ᱱᱚᱰᱮ ᱱᱚᱜᱼᱚᱭ, ᱟᱨ ᱦᱟᱱᱟ ᱠᱚᱨᱮ ᱱᱚᱰᱮ ᱪᱟᱯᱟ ᱫᱟᱜ ᱱᱚᱰᱮ ᱯᱮ ᱧᱮᱞᱮᱜᱼᱟ, ᱱᱚᱣᱟ ᱠᱚᱨᱮ ᱟᱹᱰᱤ ᱜᱟᱱ, ᱢᱟᱱᱮ ᱟᱹᱰᱤ ᱢᱟᱨᱟᱝ᱾ ᱟᱨ ᱴᱷᱤᱠ ᱜᱮᱭᱟ, ᱱᱟᱥᱮᱱᱟᱜ ᱵᱚ ᱧᱮᱞ ᱯᱩᱨᱟᱹᱣ ᱵᱟᱲᱟ ᱧᱚᱜ ᱞᱟᱹᱜᱤᱫ, ᱤᱱᱟᱹ ᱯᱚᱨᱮ ᱱᱟᱦᱟᱜ ᱟᱫᱚ ᱪᱟᱞᱟᱣ ᱠᱟᱛᱮᱫ ᱟᱵᱚ ᱵᱚ ᱱᱟᱦᱟᱜ ᱵᱚ ᱫᱩᱲᱩᱵᱼᱟ ᱱᱟᱦᱟᱜ᱾ ᱪᱮᱫ ᱠᱚ ᱢᱮᱱᱟᱜᱼᱟ, ᱟᱹᱰᱤ ᱫᱚᱢᱮ ᱨᱟᱹᱥᱠᱟᱹ ᱵᱩᱡᱷᱟᱹᱜ ᱠᱟᱱᱟ, ᱢᱮᱱᱠᱷᱟᱱ ᱪᱮᱫ ᱵᱚ ᱪᱤᱠᱟᱹᱭᱟ? ᱟᱨ ᱟᱹᱰᱤ ᱨᱟᱹᱥᱠᱟᱹ, ᱫᱚᱢᱮ ᱨᱟᱹᱥᱠᱟᱹ, ᱟᱨ ᱚᱱᱟ ᱥᱟᱶᱛᱮ ᱟᱯᱱᱟᱨ ᱦᱚᱸ ᱟᱹᱰᱤ ᱢᱚᱡᱽ ᱜᱮ ᱵᱩᱡᱷᱟᱹᱜ ᱠᱟᱱᱟ᱾ ᱡᱚᱢᱟᱜ ᱫᱚ ᱯᱮᱨᱮᱡ ᱪᱟᱵᱟ ᱟᱠᱟᱱᱟ, ᱧᱮᱞᱮᱫᱼᱟ ᱯᱮ ᱱᱚᱰᱮ ᱟᱹᱞᱩ ᱪᱚᱯ ᱠᱚ, ᱜᱷᱩᱜᱽᱱᱤ ᱠᱚ, ᱵᱨᱮᱰ ᱠᱚ, ᱪᱮᱫ ᱠᱚ, ᱟᱹᱰᱤᱜᱟᱱ ᱪᱟᱣᱢᱤᱱ ᱢᱟᱢᱤᱱ ᱠᱚ ᱢᱮᱱᱟᱜᱼᱟ᱾ ᱢᱤᱫᱴᱟᱝ ᱟᱹᱰᱤ ᱱᱚᱰᱮ ᱯᱷᱟᱥᱴ ᱯᱷᱩᱰ ᱠᱟᱱᱟ ᱱᱟᱦᱟᱜ ᱚᱱᱟ ᱫᱚ᱾ ᱢᱮᱱᱠᱷᱟᱱ ᱤᱧ ᱦᱚᱸ ᱩᱞᱤ ᱫᱟᱜ ᱠᱚᱧ ᱩᱰᱩᱠ ᱜᱮᱭᱟ᱾ ᱟᱨ ᱢᱤᱫᱴᱟᱝ ᱯᱮ ᱧᱮᱞᱟ ᱰᱤᱥᱠᱳ ᱰᱮᱱᱥ ᱱᱚᱰᱮ, ᱟᱹᱰᱤ ᱮᱴᱟᱜ ᱜᱮ, ᱢᱮᱱᱠᱷᱟᱱ ᱱᱚᱣᱟ ᱠᱚᱨᱮ ᱦᱚᱸ ᱟᱹᱰᱤ ᱵᱷᱚᱭᱚᱝᱠᱚᱨ ᱜᱮ᱾ ᱱᱚᱣᱟ ᱠᱚ ᱡᱩᱫᱤ ᱵᱚ ᱫᱩᱲᱩᱵᱼᱟ, ᱢᱮᱱᱠᱷᱟᱱ ᱜᱤᱫᱽᱨᱟᱹ ᱠᱚᱠᱚ ᱩᱞᱟᱹᱭᱟᱠᱚ, ᱪᱤᱠᱟᱹᱭᱟᱠᱚ᱾ ᱟᱨ ᱚᱱᱟ ᱠᱚᱨᱮ ᱦᱚᱸ ᱯᱮ ᱧᱮᱞᱮᱫ ᱜᱮ ᱛᱟᱵᱚᱱᱟ᱾ ᱟᱨ ᱱᱚᱰᱮ ᱧᱮᱞᱮᱫᱼᱟ ᱯᱮ, ᱱᱚᱰᱮ ᱰᱷᱤᱞᱣᱟᱹᱝ ᱱᱚᱜᱼᱚᱭ ᱛᱟᱨᱟ, ᱢᱟᱱᱮ ᱦᱤᱸᱰᱚᱞ, ᱟᱹᱰᱤ ᱮᱴᱟᱜ ᱜᱮ᱾ ᱟᱨ ᱱᱚᱰᱮ ᱰᱷᱚᱸᱜᱟ ᱯᱮ ᱧᱮᱞᱮᱫᱼᱟ ᱯᱮ, ᱱᱚᱰᱮ ᱟᱹᱰᱤ ᱯᱩᱨᱟᱹ ᱵᱷᱚᱭᱚᱝᱠᱚᱨ, ᱟᱹᱰᱤ ᱰᱮᱧᱡᱟᱨ, ᱢᱟᱱᱮ ᱰᱨᱟᱜᱚᱱ ᱥᱤᱥᱴᱮᱢ ᱱᱚᱜᱼᱚᱭ ᱱᱚᱜᱼᱚ ᱱᱚᱝᱠᱟ᱾ ᱢᱮᱱᱠᱷᱟᱱ ᱚᱱᱟ ᱠᱚᱨᱮ ᱫᱩᱲᱩᱵ ᱢᱟᱱᱮ ᱵᱷᱚᱭᱚᱝᱠᱚᱨ ᱜᱮ ᱵᱩᱡᱷᱟᱹᱜᱼᱟ ᱡᱟᱹᱥᱛᱤ, ᱢᱟᱱᱮ ᱪᱟᱞᱟᱣ ᱠᱟᱛᱮ ᱦᱚᱸ ᱢᱤᱫᱴᱟᱝ ᱟᱹᱰᱤ ᱮᱴᱠᱮᱴᱚᱬᱮ ᱜᱮ᱾ ᱟᱨ ᱱᱚᱰᱮ ᱫᱚ ᱦᱩᱭᱩᱜ ᱠᱟᱱᱟ ᱜᱤᱫᱽᱨᱟᱹ ᱵᱟᱠᱷᱨᱟ ᱯᱮ ᱧᱮᱞᱮᱫᱼᱟ, ᱱᱚᱰᱮ ᱫᱮᱡᱚᱜᱼᱟ ᱠᱚ ᱪᱮᱛᱟᱱ, ᱟᱨ ᱪᱮᱛᱟᱱ ᱠᱷᱚᱱ ᱟᱫᱚ ᱠᱚ ᱰᱤᱜᱽᱵᱟᱹᱡᱤ ᱠᱚ ᱟᱬᱜᱚᱱᱟ ᱱᱚᱜᱼᱚ ᱱᱚᱝᱠᱟ᱾ ᱟᱫᱚ ᱵᱚᱭᱦᱟ ᱠᱚ, ᱧᱮᱞ ᱠᱮᱫ ᱛᱟᱵᱚᱱᱟ ᱯᱮ ᱱᱚᱜᱼᱚ ᱱᱚᱝᱠᱟ ᱟᱹᱰᱤᱜᱟᱱ ᱨᱟᱢ ᱰᱷᱤᱞᱣᱟᱹᱝ ᱠᱚ ᱥᱮ ᱦᱤᱸᱰᱚᱞ ᱠᱚ ᱢᱮᱱᱟᱜᱼᱟ ᱱᱚᱰᱮ ᱱᱚᱜᱼᱚ ᱱᱚᱝᱠᱟ᱾ ᱤᱧ ᱢᱟ ᱟᱹᱰᱤ ᱪᱚᱨᱚᱠᱤᱧ ᱵᱩᱡᱷᱟᱹᱣᱮᱫᱼᱟ, ᱟᱯᱮ ᱪᱮᱫ ᱞᱮᱠᱟ ᱯᱮ ᱵᱩᱡᱷᱟᱹᱣᱮᱫᱼᱟ ᱱᱤᱦᱟᱹᱛᱤ ᱠᱚᱢᱮᱱᱴ ᱛᱟᱵᱚᱱ ᱯᱮ᱾ ᱡᱩᱫᱤ ᱯᱮ ᱵᱮᱥ ᱯᱮ ᱵᱩᱡᱷᱟᱹᱣ ᱠᱷᱟᱱ ᱫᱚ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ ᱱᱚᱜᱼᱚ ᱱᱚᱝᱠᱟ᱾ ᱟᱞᱮ ᱨᱮᱱ ᱢᱟᱱᱮ ᱪᱤᱠᱟᱹ ᱪᱟᱵᱟᱭᱮᱱᱟ ᱠᱚ, ᱱᱚᱜᱼᱚ ᱱᱚᱰᱮ ᱯᱮ ᱧᱮᱞᱮᱫ ᱠᱚᱣᱟ᱾ ᱟᱹᱰᱤ, ᱟᱫᱚ ᱴᱨᱮᱱ ᱞᱮ ᱫᱩᱲᱩᱵ ᱞᱟᱹᱜᱤᱫ ᱦᱟᱸᱜ ᱞᱮ ᱵᱷᱟᱹᱵᱤᱭᱮᱫᱼᱟ, ᱪᱮᱫ ᱞᱮᱠᱟ ᱠᱚ ᱴᱤᱠᱤᱴ ᱟᱠᱟᱫ, ᱪᱮᱫ ᱞᱮᱠᱟ ᱫᱚ ᱵᱟᱝ᱾ ᱟᱢᱟᱜ ये बच्चा के लिए भी आप है ना? 50 इधर भी? ఏది మీ బచ్చి? ఏడండి మీ బాబు? नहीं, नहीं, वो बेटी है ना, डॉटर। ᱚᱠᱟᱨᱮ ᱵᱟᱡᱟᱣᱮᱱᱟ ᱩᱱᱤ ᱜᱤᱫᱽᱨᱟᱹ ᱯᱷᱟᱹᱲᱤ ᱨᱮ? ᱟᱫᱚ ᱵᱚᱭᱦᱟ ᱠᱚ, ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ ᱛᱮᱦᱮᱧᱟᱜ ᱱᱚᱣᱟ ᱵᱞᱚᱜ? ᱟᱹᱰᱤ ᱱᱟᱯᱟᱭ ᱜᱮ, ᱟᱨ ᱚᱱᱟ ᱟᱹᱞᱤᱧ ᱢᱟ ᱟᱹᱰᱤ ᱪᱚᱨᱚᱠ ᱞᱤᱧ ᱵᱩᱡᱷᱟᱹᱣ ᱠᱮᱜᱼᱟ᱾ ᱟᱨ ᱛᱟᱭᱚᱢ ᱥᱮᱱ ᱯᱮ ᱧᱮᱞᱮᱫ ᱜᱮ ᱛᱟᱵᱚᱱᱟ ᱵᱩᱨᱡᱽ ᱠᱷᱚᱞᱤᱯᱷᱟ ᱱᱚᱣᱟ ᱟᱵᱚ ᱫᱩᱵᱟᱭ ᱨᱮᱱᱟᱜ᱾ ᱟᱨ ᱡᱩᱫᱤ ᱵᱮᱥ ᱯᱮ ᱵᱩᱡᱷᱟᱹᱣ ᱠᱷᱟᱱ ᱱᱤᱦᱟᱹᱛ ᱟᱯᱮ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱱᱚᱝᱠᱟ ᱜᱮ ᱟᱵᱚ ᱱᱚᱣᱟ ᱡᱟᱠᱟᱥ ᱵᱞᱚᱜ ᱨᱮ ᱵᱮᱥ ᱵᱮᱥ ᱵᱷᱤᱰᱤᱭᱳ ᱞᱤᱧ ᱟᱹᱜᱩᱭᱟ᱾ ᱟᱨ ᱴᱷᱤᱠ ᱜᱮᱭᱟ, ᱟᱯᱮ ᱡᱩᱫᱤ ᱯᱮ ᱠᱩᱥᱤᱭᱟᱜ ᱠᱟᱱ ᱠᱷᱟᱱ ᱫᱚ ᱟᱯᱮ ᱱᱤᱦᱟᱹᱛ ᱯᱮ ᱠᱚᱢᱮᱱᱴ ᱛᱟᱵᱚᱱᱟ᱾ ᱟᱫᱚ ᱡᱟᱹᱥᱛᱤ ᱫᱚ ᱵᱟᱝ ᱢᱮᱱ ᱠᱟᱛᱮ ᱛᱚᱵᱮ ᱢᱟ ᱛᱚᱵᱮ ᱛᱮᱦᱮᱧᱟᱜ ᱵᱞᱚᱜ ᱱᱚᱰᱮ ᱵᱚᱱ ᱢᱩᱪᱟᱹᱫ ᱠᱟᱜ ᱠᱟᱱᱟ᱾ ᱢᱟ ᱛᱚᱵᱮ ᱡᱚᱦᱟᱨ ᱜᱮ᱾